ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱟᱵᱚ ᱥᱤᱛᱟ ᱥᱚᱨᱮᱱ ᱵᱟᱠᱷᱨᱟ ᱵᱚᱱ ᱜᱟᱞᱢᱟᱨᱟᱜᱼᱟ᱾ ᱟᱨ ᱥᱤᱛᱟ ᱥᱚᱨᱮᱱ ᱫᱚ JMM ᱨᱮ ᱦᱤᱡᱩᱜ ᱞᱟᱹᱜᱤᱫ ᱮ ᱥᱟᱯᱲᱟᱣ ᱴᱷᱤᱠ ᱠᱟᱱᱟ᱾ ᱟᱨ ᱱᱚᱣᱟ ᱥᱟᱯᱲᱟᱣ ᱢᱟᱦᱟ ᱨᱮ, ᱥᱟᱯᱲᱟᱣ ᱥᱚᱢᱚᱭ ᱨᱮ ᱩᱱᱤ ᱫᱚ ᱢᱤᱫᱴᱮᱱ ᱟᱹᱰᱤ ᱢᱟᱨᱟᱝ ᱟᱠᱚᱴ ᱯᱟᱲᱟᱣ ᱟᱫᱮᱭᱟ᱾ ᱟᱨ ᱱᱚᱣᱟ ᱟᱠᱚᱴ ᱥᱮ ᱟᱱᱟᱴ ᱥᱮ ᱨᱩᱠᱟᱣᱟᱴ, ᱵᱟᱫᱷᱟ ᱚᱠᱚᱭ ᱞᱟᱜᱟᱣ ᱟᱫᱮᱭᱟ, ᱱᱚᱣᱟ ᱜᱮ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ᱾ ᱟᱫᱚ ᱫᱮᱞᱟ ᱵᱚᱱ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱜᱟᱛᱮ ᱠᱚ, ᱥᱤᱛᱟ ᱥᱚᱨᱮᱱ, ᱡᱟᱦᱟᱸᱭ ᱫᱚ ᱥᱤᱵᱩ ᱥᱚᱨᱮᱱ ᱨᱮᱱ ᱞᱟᱹᱴᱩᱭᱤᱡ ᱠᱤᱢᱤᱱ ᱠᱟᱱᱟᱭ, ᱩᱱᱤ ᱫᱚ ᱵᱤᱫᱷᱟᱱ ᱥᱚᱵᱷᱟ ᱞᱳᱠ ᱥᱚᱵᱷᱟ ᱪᱩᱱᱟᱣ ᱞᱟᱦᱟ ᱨᱮᱜᱮ ᱩᱱᱤ ᱫᱚ JMM ᱠᱷᱚᱱ ᱩᱰᱩᱠ ᱠᱟᱛᱮ BJP ᱨᱮ ᱪᱟᱞᱟᱣ ᱞᱮᱱᱟ᱾ ᱟᱨ ᱩᱱᱤ ᱫᱚ BJP ᱨᱮᱭᱟᱜ ᱴᱤᱠᱤᱴ ᱛᱮᱜᱮ ᱞᱳᱠ ᱥᱚᱵᱷᱟ ᱦᱚᱸᱭ ᱛᱟᱯᱟᱢ ᱮᱱᱟ ᱟᱨ ᱵᱤᱫᱷᱟᱱ ᱥᱚᱵᱷᱟ ᱦᱚᱸᱭ ᱛᱟᱯᱟᱢ ᱮᱱᱟ᱾ ᱛᱚᱵᱮ ᱜᱟᱛᱮ ᱠᱚ, ᱩᱱᱤ ᱡᱚᱵ ᱞᱳᱠ ᱥᱚᱵᱷᱟ ᱨᱮᱭ ᱛᱟᱯᱟᱢ ᱞᱮᱱᱟ ᱥᱮ ᱵᱤᱫᱷᱟᱱ ᱥᱚᱵᱷᱟ ᱨᱮᱦᱚᱸᱭ ᱛᱟᱯᱟᱢ ᱞᱮᱱᱟ, ᱩᱱᱤ ᱫᱚ ᱚᱱᱟ ᱵᱟᱱᱟᱨ ᱤᱞᱮᱠᱥᱚᱱ ᱨᱮ ᱪᱮᱫ ᱦᱚᱸ ᱥᱚᱯᱷᱚᱞᱛᱟ ᱵᱟᱭ ᱧᱟᱢ ᱞᱮᱫᱟ᱾ ᱩᱱᱤ ᱫᱚ ᱯᱩᱨᱟᱹᱯᱩᱨᱤ ᱦᱟᱨᱟᱣ ᱥᱚᱡ ᱩᱛᱟᱹᱨ ᱮᱱᱟ᱾ ᱟᱨ ᱩᱱᱤᱭᱮ ᱦᱟᱨᱟᱣᱮᱱ ᱠᱷᱟᱱ ᱩᱱᱤ ᱫᱚ ᱟᱹᱰᱤ ᱪᱤᱱᱛᱟᱹ ᱵᱷᱟᱵᱽᱱᱟ ᱨᱮ ᱯᱟᱲᱟᱣ ᱮᱱᱟ, ᱯᱩᱨᱟᱹ ᱦᱩᱫᱤᱥ ᱮ ᱫᱷᱩᱨᱟᱹᱣ ᱮᱱᱟ ᱡᱮ ᱢᱮᱱᱛᱮ ᱤᱧ ᱫᱚ ᱱᱤᱛᱚᱜ ᱪᱮᱫ ᱤᱧ ᱪᱤᱠᱟᱹᱭᱟ ᱟᱨ ᱪᱮᱫ ᱤᱧ ᱪᱤᱠᱟᱹ ᱠᱮᱫᱟ, ᱤᱧ ᱫᱚ ᱵᱮᱠᱟᱨ ᱜᱮ ᱡᱷᱟᱲᱠᱷᱚᱸᱰ ᱢᱩᱠᱛᱤ ᱢᱳᱨᱪᱟ ᱠᱷᱚᱱ ᱫᱚᱧ ᱩᱰᱩᱠ ᱮᱱᱟ᱾ ᱟᱫᱚ ᱩᱱᱤ ᱡᱚᱵ ᱪᱩᱱᱟᱣ ᱚᱠᱛᱮ ᱛᱟᱯᱟᱢ ᱠᱟᱱ ᱛᱟᱦᱮᱱᱟ, ᱩᱱ ᱚᱠᱛᱮ ᱨᱮ ᱩᱱᱤ ᱫᱚ ᱟᱡ ᱨᱮᱱ PA ᱛᱟᱦᱮᱸ ᱞᱮᱱ ᱛᱟᱭᱟᱭ ᱫᱮᱵᱟᱥᱤᱥ ᱜᱷᱳᱥ, ᱭᱟᱱᱤ ᱥᱚᱪᱤᱵ ᱮ ᱛᱟᱦᱮᱸ ᱞᱮᱱ ᱛᱟᱭᱟ ᱫᱮᱵᱟᱥᱤᱥ ᱜᱷᱳᱥ᱾ ᱟᱨ ᱡᱟᱵ ᱩᱱᱤ ᱯᱩᱨᱟᱹ ᱯᱚᱭᱥᱟ ᱴᱟᱠᱟᱭ ᱠᱷᱚᱨᱪᱟ ᱠᱮᱫᱟ, ᱚᱱᱟ ᱨᱮᱭᱟᱜ ᱦᱤᱥᱟᱹᱵ ᱠᱤᱛᱟᱹᱵ ᱫᱚ ᱥᱟᱱᱟᱢ ᱫᱮᱵᱟᱥᱤᱥ ᱜᱷᱳᱥ ᱜᱮ ᱫᱚᱦᱚᱭᱮᱫ ᱛᱟᱦᱮᱱᱟ᱾ ᱢᱮᱱᱠᱷᱟᱱ ᱥᱤᱛᱟ ᱥᱚᱨᱮᱱᱮ ᱦᱩᱫᱤᱥ ᱵᱟᱲᱟ ᱠᱮᱫᱟ, ᱪᱩᱱᱟᱣ ᱨᱮ ᱱᱩᱭ ᱫᱚ ᱵᱮᱥᱛᱮ ᱵᱟᱭ ᱠᱟᱹᱢᱤ ᱞᱮᱫ ᱛᱤᱧ, ᱱᱩᱭ ᱟᱹᱣᱲᱤᱭᱟᱜ ᱯᱚᱭᱥᱟ ᱦᱟᱱᱛᱮ ᱱᱟᱛᱮ ᱠᱷᱚᱨᱪᱟ ᱠᱮᱫᱟ᱾ ᱚᱱᱟᱛᱮ ᱩᱱᱤ ᱯᱩᱨᱟᱹᱭ ᱯᱟᱨᱮᱥᱟᱱ ᱠᱟᱱ ᱛᱟᱦᱮᱱᱟ᱾ ᱛᱚᱵᱮ ᱜᱟᱛᱮ ᱠᱚ, ᱢᱤᱫ ᱫᱚᱢ ᱨᱟᱸᱪᱤ ᱪᱟᱞᱟᱜ ᱠᱟᱱ ᱛᱟᱦᱮᱱᱟ 7 ᱛᱟᱹᱨᱤᱠᱷ ᱥᱮ 7 ᱮᱯᱨᱤᱞ ᱱᱚᱣᱟ ᱢᱟᱹᱦᱱᱟᱹ ᱨᱮᱜᱮ ᱩᱱᱤ ᱫᱚ ᱨᱟᱸᱪᱤ ᱪᱟᱞᱟᱜ ᱠᱟᱱ ᱛᱟᱦᱮᱱᱟ ᱠᱤᱪᱷᱩ ᱠᱟᱢ ᱞᱟᱹᱜᱤᱫ᱾ ᱢᱮᱱᱠᱷᱟᱱ ᱫᱷᱟᱱᱵᱟᱫᱽ ᱨᱮ ᱢᱤᱫᱴᱮᱱ ᱦᱳᱴᱮᱞ ᱨᱮᱠᱚ ᱫᱩᱲᱩᱵ ᱮᱱᱟ, ᱚᱸᱰᱮ ᱠᱚ ᱧᱟᱯᱟᱢ ᱮᱱᱟ, ᱜᱟᱞᱢᱟᱨᱟᱣ ᱠᱟᱱ ᱛᱟᱦᱮᱱᱟᱠᱚ᱾ ᱩᱱ ᱚᱠᱛᱮ ᱨᱮᱜᱮ ᱩᱱᱤ ᱞᱟᱦᱟᱱᱤᱡ ᱯᱤᱮ ᱥᱮ ᱞᱟᱦᱟᱱᱤᱡ ᱥᱚᱪᱤᱵᱽ, ᱩᱱᱤ ᱫᱚ ᱥᱤᱛᱟ ᱥᱚᱨᱮᱱ ᱩᱯᱚᱨ ᱛᱮ ᱯᱩᱨᱟᱹᱭ ᱨᱟᱸᱜᱟᱣ ᱮᱱᱟ᱾ ᱟᱨ ᱟᱪᱠᱟ ᱜᱮ ᱨᱟᱸᱜᱟᱣ ᱠᱟᱛᱮ ᱩᱱᱤ ᱫᱚ ᱢᱤᱫᱴᱮᱱ ᱯᱤᱥᱛᱚᱞ ᱮ ᱩᱰᱩᱠ ᱠᱮᱫᱟ ᱟᱨ ᱩᱱᱤᱭᱮ ᱴᱩᱱᱤᱭᱟᱹᱣ ᱟᱫᱮᱭᱟ ᱥᱤᱛᱟ ᱥᱚᱨᱮᱱ᱾ ᱟᱫᱚ ᱚᱸᱰᱮ ᱟᱭᱢᱟ ᱰᱷᱮᱨ ᱦᱚᱲ ᱠᱚᱠᱚ ᱛᱟᱦᱮᱸ ᱠᱟᱱᱛᱮ ᱩᱱᱤ ᱜᱩᱞᱤ ᱫᱚ ᱵᱟᱭ ᱪᱟᱞᱟᱣ ᱫᱟᱲᱮᱭᱟᱫᱟ᱾ ᱵᱟᱭ ᱪᱟᱞᱟᱣ ᱫᱟᱲᱮᱭᱟᱜ ᱠᱷᱟᱱ ᱫᱚ ᱩᱱᱤ ᱠᱚ ᱚᱸᱰᱮ ᱠᱷᱚᱡ ᱠᱚ ᱥᱟᱭᱤᱰ ᱠᱮᱫᱮᱭᱟ ᱟᱨ ᱩᱱᱤ ᱧᱩᱛᱩᱢ ᱛᱮ ᱥᱟᱨᱟᱭᱰᱷᱮᱞᱟ ᱛᱷᱟᱱᱟ, ᱫᱷᱟᱱᱵᱟᱫᱽ ᱥᱟᱨᱟᱭᱰᱷᱮᱞᱟ ᱛᱷᱟᱱᱟ ᱨᱮᱠᱚ ᱠᱮᱥ ᱠᱮᱫᱟ᱾ ᱠᱮᱥ ᱠᱮᱫ ᱠᱷᱟᱡ ᱠᱚ ᱛᱚ ᱢᱚᱠᱮ ᱯᱟᱨ ᱯᱩᱞᱤᱥ ᱠᱚ ᱦᱮᱡ ᱮᱱᱟ ᱟᱨ ᱩᱱᱤ ᱫᱚᱠᱚ ᱩᱴᱷᱟᱹᱣ ᱠᱮᱫᱮᱭᱟ, ᱭᱟᱱᱤ ᱥᱟᱵ ᱠᱟᱛᱮ ᱡᱮᱞ ᱠᱚ ᱤᱫᱤ ᱠᱮᱫᱮᱭᱟ᱾ ᱛᱚᱵᱮ ᱱᱚᱣᱟ ᱨᱟᱸᱜᱟᱣ ᱛᱮᱜᱮ ᱛᱚᱵᱮ ᱜᱟᱛᱮ ᱠᱚ, ᱫᱮᱵᱟᱥᱤᱥ ᱨᱮᱱ ᱢᱤᱥᱨᱟ ᱨᱟᱱᱤ ᱜᱷᱳᱥ ᱫᱚ ᱱᱚᱣᱟ ᱨᱟᱸᱜᱟᱣ ᱛᱮ ᱥᱤᱛᱟ ᱥᱚᱨᱮᱱ ᱩᱯᱚᱨ ᱛᱮ ᱠᱮᱥ ᱠᱮᱫᱟ ᱟᱨ ᱩᱱᱤ ᱥᱟᱶᱛᱮ ᱛᱤᱱᱟᱹᱜ ᱦᱚᱲ ᱠᱚ ᱛᱟᱦᱮᱸ ᱞᱮᱱᱟ ᱩᱱᱠᱩ ᱥᱟᱱᱟᱢ ᱠᱚ ᱩᱯᱚᱨ ᱨᱮ ᱥᱤᱛᱟ ᱥᱚᱨᱮᱱᱮ ᱠᱮᱥ ᱠᱮᱫᱟ᱾ ᱟᱨ ᱱᱚᱣᱟ ᱠᱮᱥ ᱨᱮᱭᱟᱜ ᱥᱩᱱᱣᱟᱭ ᱫᱚ ᱟᱜᱽᱞᱟ 28 ᱮᱯᱨᱤᱞ ᱨᱮ ᱦᱩᱭᱩᱜᱚᱜᱼᱟ ᱱᱟᱦᱟᱜ᱾ ᱛᱚᱵᱮ ᱜᱟᱛᱮ ᱠᱚ, ᱡᱚᱠᱷᱚᱱ ᱥᱤᱛᱟ ᱥᱚᱨᱮᱱ ᱥᱟᱯᱲᱟᱣ ᱴᱷᱤᱠ ᱮᱱᱟᱭ ᱜᱷᱟᱨ ᱣᱟᱯᱥᱤ ᱞᱟᱹᱜᱤᱫ, ᱭᱟᱱᱤ JMM ᱛᱮ ᱦᱤᱡᱩᱜ ᱞᱟᱹᱜᱤᱫ, ᱛᱚ ᱩᱱᱤ ᱱᱤᱛᱚᱜ ᱟᱭᱢᱟ ᱞᱮᱠᱟᱱᱟᱜ ᱟᱠᱚᱴ ᱯᱟᱲᱟᱣᱟᱭ ᱠᱟᱱᱟ, ᱩᱱᱤ ᱩᱥᱟᱹᱨᱟ ᱦᱮᱡ ᱵᱟᱭ ᱫᱟᱲᱮᱭᱟᱜ ᱠᱟᱱᱟ᱾ ᱟᱨ ᱡᱟᱵ ᱱᱩᱭ JMM ᱠᱷᱚᱱᱮ ᱩᱰᱩᱠᱚᱜ ᱠᱟᱱ ᱛᱟᱦᱮᱱᱟ, ᱩᱱ ᱨᱮᱫᱚ ᱚᱠᱚᱭ ᱜᱮ ᱟᱠᱚᱴ ᱵᱟᱠᱚ ᱞᱟᱜᱟᱣ ᱟᱫᱮᱭᱟ ᱟᱨ ᱵᱟᱝ ᱫᱚᱠᱚ ᱚᱲᱟᱜ ᱨᱮᱱ ᱜᱮᱠᱚ ᱢᱟᱱᱟ ᱵᱟᱨᱚᱱ ᱞᱮᱫᱮᱭᱟ, ᱵᱟᱝ ᱫᱚ ᱟᱡ ᱨᱮᱱ ᱦᱚᱧᱦᱟᱨ ᱛᱮᱫ ᱥᱤᱵᱩ ᱥᱚᱨᱮᱱ ᱜᱮ ᱢᱟᱱᱟ ᱞᱮᱫᱮᱭᱟ᱾ ᱩᱱ ᱥᱚᱢᱚᱭ ᱩᱱᱤ ᱫᱚ ᱯᱩᱨᱟᱹ ᱠᱩᱥᱤ ᱨᱟᱹᱥᱠᱟᱹ ᱛᱮ BJP ᱨᱮ ᱪᱟᱞᱟᱣ ᱮᱱᱟ᱾ ᱟᱨ ᱩᱱᱤᱭᱮ ᱦᱩᱫᱤᱥ ᱟᱠᱟᱫ ᱛᱟᱦᱮᱱᱟ ᱡᱮ ᱤᱧ ᱫᱚ ᱱᱤᱛᱚᱜ ᱫᱚ ᱵᱷᱟᱨᱚᱛ ᱨᱮᱭᱟᱜ ᱥᱟᱱᱟᱢ ᱠᱷᱚᱱ ᱢᱟᱨᱟᱝ ᱯᱟᱨᱴᱤ ᱨᱤᱧ ᱡᱚᱭᱮᱱ ᱠᱮᱫᱟ, ᱟᱨ ᱤᱧ ᱫᱚ ᱱᱤᱛᱚᱜ ᱫᱚ ᱱᱚᱰᱮ ᱫᱚ ᱢᱤᱫ ᱫᱚᱢ ᱦᱚᱸ ᱵᱟᱹᱧ ᱦᱟᱨᱟᱜᱼᱟ ᱪᱩᱱᱟᱣ ᱨᱮ, ᱟᱨ ᱡᱷᱟᱲᱠᱷᱚᱸᱰ ᱨᱮᱱ ᱢᱩᱠᱷᱭᱚᱢᱚᱱᱛᱨᱤᱧ ᱵᱮᱱᱟᱜᱼᱟ ᱱᱟᱦᱟᱜ᱾ ᱢᱮᱱᱠᱷᱟᱱ ᱜᱟᱛᱮ ᱠᱚ, ᱱᱚᱝᱠᱟ ᱫᱚ ᱪᱮᱫ ᱦᱚᱸ ᱵᱟᱝ ᱦᱩᱭ ᱞᱮᱱᱟ, ᱟᱨ ᱵᱟᱝ ᱫᱚ ᱦᱩᱭᱩᱜᱼᱟ᱾ ᱜᱟᱛᱮ ᱠᱚ, ᱟᱵᱚ ᱵᱚᱱ ᱵᱟᱲᱟᱭ ᱜᱮᱭᱟ, ᱟᱵᱚ ᱛᱤᱱᱟᱹᱜ ᱟᱸᱴ ᱠᱚ ᱢᱟᱱ ᱢᱟᱱᱚᱛ ᱵᱚᱱᱟ ᱫᱤᱠᱩ ᱯᱩᱥᱤ ᱥᱮ ᱟᱵᱚ ᱠᱷᱚᱡ ᱥᱤᱱᱤᱭᱟᱨ ᱡᱟᱹᱛ ᱠᱚ, ᱩᱱᱠᱩ ᱫᱚ ᱟᱵᱚ ᱫᱚ ᱡᱟᱹᱛ ᱦᱚᱸ ᱵᱟᱠᱚ ᱢᱟᱱᱚᱛ ᱵᱚᱱᱟ, ᱠᱷᱟᱹᱞᱤ ᱩᱱᱠᱩ ᱫᱚ ᱟᱵᱚ ᱠᱷᱚᱱ ᱯᱷᱟᱭᱫᱟ ᱠᱚ ᱩᱴᱷᱟᱹᱣᱟ᱾ ᱚᱱᱟ ᱞᱮᱠᱟᱜᱮ ᱥᱤᱛᱟ ᱥᱚᱨᱮᱱ ᱴᱷᱮᱱ ᱠᱷᱚᱱ ᱦᱚᱸ ᱵᱤᱡᱮᱯᱤ ᱫᱚ ᱯᱷᱟᱭᱫᱟ ᱩᱴᱷᱟᱹᱣ ᱞᱟᱹᱜᱤᱫ ᱛᱮᱜᱮ ᱩᱱᱤ ᱟᱭᱟᱜ ᱯᱟᱨᱴᱤ ᱨᱮᱭ ᱥᱟᱢᱤᱞ ᱞᱮᱫᱮᱭᱟ᱾ ᱩᱱᱤ ᱦᱚᱸᱭ ᱦᱩᱫᱤᱥ ᱠᱟᱫ ᱛᱟᱦᱮᱱᱟ ᱡᱮ ᱢᱮᱱᱛᱮ ᱤᱧ ᱦᱮᱢᱚᱱᱛ ᱥᱚᱨᱮᱱᱟᱜ ᱥᱚᱨᱠᱟᱨ ᱥᱮ ᱦᱮᱢᱚᱱᱛ ᱥᱚᱨᱮᱱ ᱥᱚᱨᱠᱟᱨ ᱫᱚ ᱵᱟᱹᱧ ᱵᱮᱱᱟᱣ ᱦᱚᱪᱚᱣᱟᱭᱟ ᱫᱚᱵᱟᱨᱟ ᱫᱚ᱾ ᱚᱱᱟᱭ ᱦᱩᱫᱤᱥ ᱠᱟᱫ ᱛᱟᱦᱮᱱᱟ᱾ ᱦᱮᱢᱚᱱᱛ ᱥᱚᱨᱮᱱᱟᱜ ᱥᱮ ᱡᱮᱮᱢᱮᱢᱟᱜ ᱠᱷᱮᱞ ᱵᱤᱜᱽᱲᱟᱹᱣ ᱞᱟᱹᱜᱤᱫ ᱛᱮ ᱩᱱᱤ ᱚᱯᱷᱟᱨ ᱮ ᱮᱢᱟᱫᱮᱭᱟ ᱟᱨ ᱟᱡ ᱥᱮᱫ ᱮ ᱤᱫᱤ ᱠᱮᱫᱮᱭᱟ ᱟᱨ ᱞᱳᱠᱥᱚᱵᱷᱟ ᱪᱩᱱᱟᱣ ᱨᱮ ᱴᱤᱠᱤᱴ ᱮ ᱮᱢᱟᱣᱟᱫᱮᱭᱟ, ᱵᱤᱫᱷᱟᱱ ᱥᱚᱵᱷᱟ ᱪᱩᱱᱟᱣ ᱨᱮᱦᱚᱸ ᱴᱤᱠᱤᱴ ᱮ ᱮᱢᱟᱣᱟᱫᱮᱭᱟ᱾ ᱢᱮᱱᱠᱷᱟᱱ ᱥᱤᱛᱟ ᱥᱚᱨᱮᱱ ᱱᱚᱣᱟ ᱵᱟᱭ ᱦᱩᱫᱤᱥ ᱫᱟᱲᱮᱭᱟᱜ ᱠᱟᱱᱟ ᱡᱮ ᱟᱞᱮᱭᱟᱜ ᱯᱟᱨᱴᱤ ᱠᱟᱱᱟ, ᱤᱧ ᱦᱚᱧᱦᱟᱨᱤᱧᱟᱜ ᱯᱟᱨᱴᱤ ᱠᱟᱱᱟ, ᱚᱱᱟᱨᱮ ᱛᱤᱱᱟᱹᱜ ᱫᱚᱢ ᱢᱮᱱᱟᱜᱼᱟ, ᱩᱱᱟᱹᱜ ᱫᱚ ᱱᱚᱣᱟ ᱵᱤᱡᱮᱯᱤ ᱯᱟᱨᱴᱤ ᱨᱮᱫᱚ ᱱᱟᱥᱮ ᱦᱚᱸ ᱫᱚᱢ ᱫᱚ ᱵᱟᱹᱱᱩᱜᱼᱟ᱾ ᱚᱱᱟ ᱵᱟᱭ ᱦᱩᱫᱤᱥ ᱫᱟᱲᱮᱭᱟᱫᱟ ᱟᱨ ᱵᱤᱱᱟᱹ ᱦᱩᱫᱤᱥ ᱛᱮ ᱩᱱᱤᱭᱮ ᱪᱟᱞᱟᱣ ᱞᱮᱱᱟ᱾ ᱢᱮᱱᱠᱷᱟᱱ ᱚᱱᱟ ᱯᱟᱨᱴᱤ ᱨᱮ ᱩᱱᱤ ᱪᱮᱫ ᱦᱚᱸ ᱵᱟᱭ ᱡᱚᱠᱷᱟ ᱞᱮᱱᱟ᱾ ᱱᱤᱨᱟᱥ ᱛᱷᱟᱠᱟᱣ ᱠᱟᱛᱮ ᱟᱨᱦᱚᱸ ᱱᱤᱛᱚᱜ ᱫᱚ ᱢᱚᱱᱮ ᱢᱩᱨᱩᱠ ᱴᱷᱤᱠ ᱠᱮᱫᱟ, ᱵᱟᱝᱢᱟ ᱚᱲᱟᱜ ᱛᱤᱧ ᱨᱩᱣᱟᱹᱲᱚᱜᱼᱟ᱾ ᱜᱟᱛᱮ ᱠᱚ, ᱱᱚᱣᱟ ᱫᱚ ᱥᱟᱱᱟᱢ ᱦᱚᱲᱟᱜ ᱢᱤᱫᱴᱮᱱ ᱤᱪᱪᱷᱟ ᱛᱟᱦᱮᱱ ᱠᱟᱱᱟ ᱱᱚᱝᱠᱟ ᱜᱮ, ᱡᱮ ᱮᱴᱟᱜ ᱥᱮᱫ ᱤᱧ ᱪᱟᱞᱟᱣ ᱞᱮᱱᱠᱷᱟᱱ ᱯᱩᱨᱟᱹ ᱨᱟᱹᱥᱠᱟᱹ ᱨᱤᱧ ᱛᱟᱦᱮᱱᱟ ᱥᱮ ᱯᱩᱨᱟᱹ ᱢᱟᱨᱟᱝ ᱦᱚᱲᱤᱧ ᱵᱮᱱᱟᱜᱼᱟ᱾ ᱢᱮᱱᱠᱷᱟᱱ ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱟᱯᱱᱟᱨᱟᱜ ᱡᱟᱦᱟᱸ ᱛᱟᱦᱮᱱᱟ, ᱚᱱᱟᱜᱮ ᱵᱩᱡᱽ ᱠᱟᱜ ᱢᱮ ᱟᱯᱱᱟᱨᱟᱜ ᱠᱟᱱᱟ᱾ ᱟᱨ ᱚᱱᱟ ᱨᱮᱜᱮ ᱟᱢ ᱫᱚ ᱠᱩᱨᱩᱢᱩᱴᱩᱭ ᱢᱮ, ᱚᱱᱟ ᱨᱮᱜᱮ ᱥᱟᱱᱟᱢ ᱞᱮᱠᱟᱭ ᱢᱮ, ᱛᱚᱵᱮ ᱚᱱᱟ ᱨᱮᱜᱮ ᱟᱢᱟᱜ ᱵᱷᱟᱞᱮ ᱦᱩᱭᱩᱜ ᱛᱟᱢᱟ, ᱥᱮ ᱚᱱᱟ ᱨᱮᱜᱮ ᱟᱢ ᱢᱟᱱ ᱢᱟᱱᱚᱛ ᱥᱟᱱᱟᱢ ᱮᱢ ᱧᱟᱢᱟ᱾ ᱢᱮᱱᱠᱷᱟᱱ ᱟᱵᱚ ᱢᱟᱱᱣᱟ ᱡᱟᱹᱛ ᱵᱟᱵᱚᱱ ᱦᱩᱫᱤᱥ ᱫᱟᱲᱮᱭᱟᱜ ᱠᱟᱱᱟ᱾ ᱟᱨᱮ, ᱵᱤᱡᱮᱯᱤ ᱫᱚᱵᱚᱱ ᱵᱟᱲᱟᱭ ᱜᱮᱭᱟ, ᱵᱤᱡᱮᱯᱤ ᱫᱚ ᱢᱤᱫᱴᱮᱱ ᱞᱟᱹᱴᱩ ᱡᱟᱹᱛᱟᱜ ᱯᱟᱨᱴᱤ ᱠᱟᱱᱟ, ᱢᱤᱫᱴᱮᱱ ᱫᱤᱠᱩᱣᱟᱜ ᱯᱟᱨᱴᱤ ᱠᱟᱱᱟ᱾ ᱟᱨ ᱚᱱᱟ ᱯᱟᱨᱴᱤ ᱨᱮᱫᱚ ᱟᱵᱚ ᱦᱚᱲ ᱦᱚᱯᱚᱱ ᱫᱚ ᱛᱤᱥ ᱦᱚᱸ ᱵᱷᱟᱞᱮ ᱡᱟᱭᱜᱟ ᱫᱚ ᱵᱟᱠᱚ ᱮᱢᱟᱵᱚᱱᱟ᱾ ᱮᱠᱮᱱ ᱟᱵᱚ ᱫᱚᱠᱚ ᱤᱭᱩᱡᱽ ᱵᱚᱱᱟ, ᱮᱠᱮᱱ ᱟᱵᱚ ᱫᱚ ᱯᱟᱛᱲᱟ ᱞᱮᱠᱟ ᱠᱚ ᱤᱭᱩᱡᱽ ᱵᱚᱱᱟ, ᱡᱮ ᱡᱚᱢ ᱠᱮᱫᱟᱢ ᱟᱨ ᱞᱮᱸᱜᱟ ᱛᱤ ᱛᱮ ᱥᱟᱵ ᱠᱟᱛᱮᱢ ᱪᱟᱯᱟᱫ ᱜᱤᱰᱤ ᱠᱮᱫᱟ, ᱵᱟᱥ ᱥᱮᱢ ᱚᱱᱠᱟ ᱜᱮ ᱟᱵᱚ ᱫᱚ ᱚᱱᱟ ᱵᱤᱡᱮᱯᱤ ᱥᱮ ᱫᱤᱠᱩ ᱠᱚᱫᱚ ᱠᱚ ᱤᱭᱩᱡᱽ ᱵᱚ ᱛᱟᱦᱮᱱᱟ᱾ ᱟᱫᱚ ᱟᱵᱚ ᱫᱚ ᱟᱵᱚ ᱛᱮᱜᱮ ᱵᱚᱱ ᱤᱭᱩᱡᱽ ᱦᱚᱪᱚᱜ ᱛᱟᱦᱮᱱᱟ᱾ ᱟᱵᱚᱣᱟᱜ ᱟᱹᱠᱤᱞ ᱥᱮ ᱜᱮᱭᱟᱱ ᱥᱮ ᱵᱩᱫᱽᱫᱷᱤ ᱜᱮ ᱵᱟᱭ ᱠᱟᱢ ᱛᱟᱵᱚᱱᱟ᱾ ᱟᱵᱚᱣᱟᱜ ᱠᱟᱹᱴᱤᱡ ᱢᱟᱨᱟᱝ ᱞᱟᱞᱚᱪ ᱛᱮ ᱛᱤᱱᱟᱹᱜ ᱢᱟᱨᱟᱝ ᱱᱩᱠᱥᱟᱱ ᱦᱩᱭᱩᱜ ᱠᱟᱱᱟ᱾ ᱱᱤᱛᱚᱜ ᱥᱤᱛᱟ ᱥᱚᱨᱮᱱ ᱜᱮᱵᱚᱱ ᱧᱮᱞᱮ ᱠᱟᱱᱟ, ᱡᱚᱠᱷᱚᱱ ᱵᱟᱭ ᱡᱤᱛᱟᱹᱣ ᱞᱮᱱᱟ ᱵᱟᱵᱟᱨ ᱫᱷᱟᱣ ᱪᱩᱱᱟᱣ, ᱛᱚᱵᱮ ᱱᱩᱭᱟᱜ ᱪᱮᱫ ᱵᱷᱮᱞᱩ ᱛᱟᱦᱮᱸᱭᱮᱱ ᱛᱟᱭᱟ? ᱱᱩᱭᱟᱜ ᱪᱮᱫ ᱵᱷᱮᱞᱩ ᱦᱚᱸ ᱵᱟᱝ ᱛᱟᱦᱮᱸ ᱞᱮᱱ ᱛᱟᱭᱟ᱾ ᱱᱩᱭᱟᱜ ᱥᱟᱱᱟᱢ ᱵᱷᱮᱞᱩ ᱫᱚ ᱪᱟᱵᱟ ᱩᱛᱟᱹᱨᱮᱱ ᱛᱟᱭᱟ᱾ ᱟᱨ ᱱᱤᱛᱚᱜ JMM ᱨᱮ ᱦᱮᱡ ᱠᱟᱛᱮ ᱱᱩᱭ ᱡᱤᱛᱟᱹᱜ ᱟᱭ ᱥᱮ ᱵᱟᱭ ᱡᱤᱛᱟᱹᱜᱼᱟ, ᱱᱚᱣᱟ ᱦᱚᱸ ᱱᱤᱛᱚᱜ ᱫᱚ ᱪᱤᱠᱟ ᱵᱚᱱ ᱢᱮᱱ ᱠᱮᱭᱟ ᱮᱱᱛᱮ? ᱯᱟᱵᱽᱞᱤᱠ ᱩᱱᱤ ᱠᱷᱚᱡ ᱡᱩᱫᱤ ᱠᱚ ᱵᱟᱠᱚ ᱱᱟᱨᱟᱡᱽ ᱠᱟᱱ ᱥᱮ ᱵᱟᱠᱚ ᱱᱟᱨᱟᱡᱚᱜ ᱠᱷᱟᱡ ᱫᱚ ᱩᱱᱤ ᱠᱚ ᱜᱚᱲᱚᱣᱟᱭ ᱜᱮᱭᱟ᱾ ᱟᱨ ᱡᱩᱫᱤ ᱠᱚ ᱢᱮᱛᱟᱭ ᱠᱷᱟᱡ ᱱᱩᱭ ᱫᱚ ᱫᱚᱞ ᱵᱚᱫᱞᱩ ᱠᱟᱱᱟᱭ, ᱛᱚᱵᱮ ᱟᱨᱦᱚᱸ ᱵᱟᱠᱚ ᱡᱤᱛᱟᱹᱣ ᱦᱚᱪᱚᱣᱟᱭᱟ᱾ ᱟᱫᱚ ᱡᱟᱦᱟᱸ ᱛᱤᱱᱟᱹᱜ ᱜᱮ ᱱᱤᱛᱚᱜ ᱱᱚᱣᱟ ᱨᱩᱣᱟᱹᱲ ᱨᱮᱦᱚᱸ ᱥᱤᱵᱩ ᱥᱚᱨᱮᱱᱟᱜ ᱥᱮ ᱡᱷᱟᱲᱠᱷᱚᱸᱰ ᱢᱩᱠᱛᱤ ᱢᱳᱨᱪᱟᱣᱟᱜ ᱫᱚᱢ ᱛᱮᱜᱮ ᱱᱩᱭ ᱫᱚᱭ ᱡᱤᱛᱟᱹᱣ ᱫᱟᱲᱮᱭᱟᱜᱼᱟ᱾ ᱟᱫᱚ ᱛᱤᱱᱟᱹᱜ ᱮ ᱵᱤᱞᱚᱢ ᱫᱟ, ᱚᱱᱟ ᱫᱚ ᱵᱟᱵᱚᱱ ᱞᱟᱹᱭ ᱠᱮᱭᱟ᱾ ᱱᱤᱛᱚᱜ ᱢᱟ ᱠᱮᱥ ᱢᱩᱠᱟᱫᱢᱟ ᱮᱢᱟᱱ ᱛᱮᱭᱟᱜ ᱯᱟᱲᱟᱣ ᱟᱫᱮ, ᱚᱱᱟ ᱠᱮᱥ ᱨᱮ ᱪᱮᱫ ᱦᱩᱭᱩᱜ ᱠᱟᱱᱟ, ᱚᱱᱟ ᱦᱚᱸ ᱵᱟᱵᱚᱱ ᱞᱟᱹᱭ ᱫᱟᱲᱮᱭᱟᱜᱼᱟ᱾ ᱟᱫᱚ ᱩᱱᱤ ᱛᱤᱱᱟᱹᱜ ᱫᱤᱱ ᱵᱟᱫ ᱮ ᱨᱩᱣᱟᱹᱲᱚᱜ ᱠᱟᱱᱟ, ᱠᱷᱟᱹᱞᱤ ᱱᱤᱛᱚᱜ ᱠᱟᱛᱷᱟ ᱠᱚ ᱪᱟᱞᱟᱜ ᱠᱟᱱᱟ ᱡᱮ ᱨᱩᱣᱟᱹᱲᱚᱜ ᱟᱭ, ᱨᱩᱣᱟᱹᱲᱚᱜ ᱟᱭ᱾ ᱟᱭᱢᱟ ᱠᱷᱚᱵᱚᱨ ᱠᱚᱨᱮ ᱵᱚᱱ ᱵᱟᱰᱟᱭᱮᱫᱟ, ᱥᱳᱥᱟᱞ ᱢᱤᱰᱤᱭᱟ ᱠᱚᱨᱮ ᱦᱚᱛᱮ ᱛᱮᱵᱚᱱ ᱵᱟᱰᱟᱭᱮᱫᱟ, ᱢᱮᱱᱠᱷᱟᱱ ᱛᱤᱥᱚᱜ ᱮ ᱨᱩᱣᱟᱹᱲᱚᱜᱼᱟ, ᱚᱱᱟ ᱰᱮᱴ ᱫᱚ ᱱᱤᱛ ᱦᱟᱹᱨᱤᱡ ᱵᱟᱝ ᱩᱰᱩᱠ ᱟᱠᱟᱱᱟ᱾ ᱟᱫᱚ ᱚᱱᱟ ᱰᱮᱴ ᱠᱚ ᱩᱰᱩᱠ ᱞᱮᱱ ᱠᱷᱟᱡ ᱵᱷᱤᱰᱤᱭᱳᱧ ᱵᱮᱱᱟᱣ ᱛᱟᱵᱚᱱᱟ ᱦᱟᱸᱜ, ᱟᱯᱮ ᱛᱟᱺᱜᱤ ᱛᱟᱲᱟᱜ ᱨᱮ ᱛᱟᱦᱮᱱ ᱛᱟᱵᱚ ᱯᱮ᱾ ᱛᱚᱵᱮ ᱜᱟᱛᱮ ᱠᱚ, ᱥᱤᱛᱟ ᱥᱚᱨᱮᱱ ᱵᱟᱠᱷᱨᱟ JMM ᱨᱮᱱ ᱱᱮᱛᱟ ᱠᱚ ᱥᱟᱶᱛᱮ ᱜᱟᱯᱟᱞᱢᱟᱨᱟᱣ ᱠᱚ ᱦᱩᱭ ᱵᱟᱲᱟᱜ ᱠᱟᱱᱟ᱾ ᱛᱚᱵᱮ ᱩᱱᱠᱩᱣᱟᱜ ᱢᱮᱱ ᱫᱚ ᱠᱟᱱᱟ, ᱟᱞᱮ ᱫᱚ ᱠᱳᱭ ᱨᱩᱠᱟᱣᱟᱴ ᱥᱮ ᱠᱳᱭ ᱵᱟᱫᱷᱟ ᱫᱚᱞᱮ ᱵᱟᱝ ᱠᱟᱱᱟ᱾ ᱡᱩᱫᱤ ᱥᱤᱛᱟ ᱥᱚᱨᱮᱱ ᱟᱨᱦᱚᱸ ᱜᱷᱟᱨ ᱣᱟᱯᱥᱤ ᱥᱟᱱᱟᱭᱮᱫᱮᱭᱟ, ᱟᱡ ᱦᱤᱡᱩᱜ ᱥᱟᱱᱟᱭᱮᱫᱮᱭᱟ JMM ᱨᱮ, ᱛᱚᱵᱮ ᱩᱱᱤ ᱞᱟᱹᱜᱤᱫ ᱛᱮ ᱠᱳᱱᱳ ᱨᱩᱠᱟᱣᱟᱴ ᱫᱚ ᱵᱟᱹᱱᱩᱜᱼᱟ᱾ ᱩᱱᱤᱭᱟᱜ ᱨᱟᱥᱛᱟ ᱫᱚ ᱯᱩᱨᱟᱹᱯᱩᱨᱤ ᱥᱟᱯᱷᱟ ᱜᱮᱛᱟᱭᱟ᱾ ᱩᱱᱤ ᱫᱚ JMM ᱨᱮ ᱦᱮᱡ ᱫᱟᱲᱮᱭᱟᱜᱼᱟ᱾ ᱟᱫᱚ ᱥᱟᱹᱨᱤᱜᱮ ᱱᱚᱣᱟ ᱨᱟᱡᱽᱱᱤᱛᱤ ᱨᱮᱫᱚ ᱱᱚᱛᱮ ᱦᱟᱱᱛᱮ, ᱦᱟᱱᱛᱮ ᱠᱷᱚᱡ ᱱᱚᱛᱮᱜ ᱢᱮ, ᱱᱚᱛᱮ ᱠᱷᱚᱡ ᱦᱟᱱᱛᱮᱜ ᱢᱮ, ᱱᱚᱣᱟ ᱜᱮ ᱨᱟᱡᱽᱱᱤᱛᱤ᱾ ᱟᱫᱚ ᱚᱱᱟᱛᱮ ᱩᱱᱤᱭᱟᱜ ᱟᱠᱚᱴ ᱫᱚ ᱱᱚᱰᱮ ᱵᱟᱹᱱᱩᱜ ᱛᱟᱭᱟ᱾ ᱩᱱᱤ ᱪᱟᱞᱟᱣᱱᱟ ᱩᱱ ᱨᱮᱦᱚᱸ ᱟᱠᱚᱴ ᱵᱟᱝ ᱛᱟᱦᱮᱸ ᱞᱮᱱ ᱛᱟᱭᱟ, ᱱᱤᱛᱚᱜ ᱦᱤᱡᱩᱜ ᱮ ᱢᱮᱱᱮᱫ ᱠᱷᱟᱡ ᱩᱱᱤᱭᱟᱜ ᱟᱠᱚᱴ ᱱᱚᱰᱮ ᱵᱟᱹᱱᱩᱜ ᱛᱟᱭᱟ᱾ ᱟᱫᱚ ᱛᱤᱱᱟᱹᱜ ᱫᱤᱱ ᱛᱮ ᱥᱤᱛᱟᱹ ᱥᱚᱨᱮᱱ JMM ᱨᱮ ᱟᱨᱦᱚᱸ ᱮ ᱣᱟᱯᱟᱥᱚᱜ ᱠᱟᱱᱟ, ᱱᱚᱣᱟ ᱫᱚ ᱱᱮᱠᱥᱴ ᱵᱷᱤᱰᱤᱭᱳ ᱨᱮ ᱟᱵᱚ ᱵᱚᱱ ᱧᱮᱞ ᱧᱟᱢᱟ ᱱᱟᱦᱟᱜ᱾ ᱟᱫᱚ ᱛᱮᱦᱮᱧᱟᱜ ᱵᱷᱤᱰᱤᱭᱳ ᱫᱚ ᱤᱱᱠᱟᱹ ᱜᱮᱵᱚᱱ ᱵᱟᱲᱟᱭ ᱧᱟᱢ ᱮᱫᱟ ᱛᱮᱦᱮᱧᱟᱜ ᱨᱮᱫᱚ᱾ ᱛᱟᱺᱜᱤ ᱛᱟᱲᱟᱜ ᱨᱮᱵᱚᱱ ᱛᱟᱦᱮᱱᱟ ᱟᱨᱦᱚᱸ ᱱᱮᱠᱥᱴ ᱵᱷᱤᱰᱤᱭᱳ ᱨᱮ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱡᱚᱦᱟᱨ᱾ ᱢᱩᱪᱟᱹᱫ ᱡᱚᱦᱟᱨ᱾